ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱟᱛᱮ ᱤᱧ ᱦᱮᱡ ᱮᱱᱟ᱾ ᱛᱚ ᱯᱳᱭᱞᱳ ᱨᱮᱜᱮᱧ ᱞᱟᱹᱭᱟ, ᱟᱨ ᱢᱤᱫᱴᱟᱝ ᱱᱟᱣᱟ ᱪᱮᱱᱮᱞ ᱦᱮᱡ ᱟᱠᱟᱱᱟ, ᱴᱩᱰᱩ ᱠᱟᱨᱴᱩᱱ᱾ ᱱᱚᱣᱟ ᱴᱩᱰᱩ ᱠᱟᱨᱴᱩᱱ ᱪᱮᱱᱮᱞ ᱞᱚᱜᱚᱱ ᱥᱟᱵᱥᱠᱨᱟᱭᱤᱵ ᱯᱮ, ᱰᱤᱥᱠᱨᱤᱯᱥᱚᱱ ᱨᱮ ᱞᱤᱝᱠ ᱮᱢ ᱢᱮᱱᱟᱜᱼᱟ, ᱚᱸᱰᱮ ᱠᱷᱚᱱ ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱯᱨᱮᱥ ᱛᱚᱨᱟᱭ ᱯᱮ᱾ ᱟᱨ ᱱᱚᱣᱟ ᱪᱮᱱᱮᱞ ᱨᱮ ᱥᱟᱱᱛᱟᱞᱤ ᱠᱟᱨᱴᱩᱱ ᱵᱷᱟᱜᱤ ᱵᱷᱟᱜᱤᱭᱟᱜ ᱯᱮ ᱧᱟᱢᱟ᱾ ᱛᱚ ᱫᱮᱞᱟ, ᱱᱤᱛ ᱫᱚ ᱟᱵᱚᱣᱟᱜ ᱵᱷᱤᱰᱤᱭᱳ ᱥᱮᱱ ᱜᱮᱵᱚᱱ ᱢᱟᱲᱟᱝ ᱞᱮᱱ ᱜᱮ᱾ ᱟᱸᱡᱚᱢᱮᱜ ᱟᱢ ᱥᱮ ᱠᱟᱱᱛᱚ ᱫᱟ? ᱟᱹᱰᱤ ᱵᱤᱯᱚᱫ ᱨᱤᱧ ᱯᱟᱲᱟᱣ ᱠᱟᱱᱟ ᱠᱟᱱᱛᱚ ᱫᱟ, ᱟᱹᱰᱤ ᱵᱤᱯᱚᱫ ᱨᱮ᱾ ᱪᱤᱠᱟᱛᱮ ᱱᱚᱣᱟ ᱵᱤᱯᱚᱫ ᱠᱷᱚᱱᱤᱧ ᱵᱟᱧᱪᱟᱜᱼᱟ ᱠᱟᱱᱛᱚ ᱫᱟ? ᱪᱤᱠᱟᱛᱮ ᱱᱚᱣᱟ ᱵᱤᱯᱚᱫ ᱠᱷᱚᱱᱤᱧ ᱵᱟᱧᱪᱟᱜᱼᱟ? ᱟᱨᱮ, ᱪᱮᱫ ᱪᱤᱠᱟᱭᱮᱱᱟ ᱵᱚᱭᱦᱟ? ᱪᱮᱫ ᱪᱤᱠᱟᱭᱮᱱ ᱛᱮ ᱱᱩᱱᱟᱹᱜ ᱵᱤᱯᱚᱫ ᱨᱮᱢ ᱧᱩᱨ ᱟᱠᱟᱱᱟ? ᱟᱭᱢᱟ ᱫᱤᱱ ᱯᱚᱨ ᱞᱟᱝ ᱧᱟᱯᱟᱢ ᱠᱟᱱᱟ ᱫᱟᱫᱟ᱾ ᱤᱧᱟᱹᱜ ᱥᱚᱢᱯᱚᱨᱠᱮ ᱟᱨ ᱪᱮᱫ ᱦᱚᱸ ᱩᱱᱟᱹᱜ ᱵᱟᱢ ᱵᱟᱰᱟᱭ ᱠᱟᱜᱼᱟ᱾ ᱪᱮᱫ ᱤᱧ ᱞᱟᱹᱭᱟ ᱫᱟᱫᱟ, ᱢᱤᱫᱴᱟᱝ ᱵᱮᱥᱚᱨᱠᱟᱨᱤ ᱠᱳᱢᱯᱟᱱᱤ ᱨᱤᱧ ᱠᱟᱹᱢᱤ ᱠᱟᱱ ᱛᱟᱦᱮᱱᱟ, ᱟᱨ ᱱᱚᱣᱟ ᱞᱚᱠᱰᱟᱣᱩᱱ ᱠᱷᱟᱹᱛᱤᱨ ᱛᱮ ᱚᱱᱟ ᱠᱳᱢᱯᱟᱱᱤ ᱠᱷᱚᱱ ᱡᱚᱛᱚ ᱦᱚᱲᱮ ᱩᱰᱩᱝ ᱠᱟᱜ ᱞᱮᱭᱟ᱾ ᱱᱤᱛ ᱟᱹᱰᱤ ᱠᱚᱥᱴᱚ ᱠᱟᱛᱮ ᱥᱚᱝᱥᱟᱨᱤᱧ ᱪᱟᱹᱞᱩᱭᱮᱫᱼᱟ ᱫᱟᱫᱟ᱾ ᱠᱟᱹᱢᱤ ᱠᱚᱦᱚᱸᱧ ᱯᱟᱸᱡᱟᱭᱮᱫᱼᱟ, ᱢᱮᱱᱠᱷᱟᱱ ᱠᱟᱹᱢᱤ ᱦᱚᱸ ᱵᱟᱹᱧ ᱧᱟᱢᱮᱫᱼᱟ᱾ ᱪᱮᱫ ᱡᱤᱧ ᱪᱮᱠᱟᱭᱟ? ᱪᱮᱫ ᱮᱢ ᱞᱟᱹᱭᱮᱫᱼᱟ ᱭᱟ? ᱱᱩᱱᱟᱹᱜ ᱢᱟᱨᱟᱝ ᱵᱤᱯᱚᱫ ᱨᱮᱢ ᱧᱩᱨ ᱠᱟᱱᱟ, ᱛᱚ ᱤᱧ ᱴᱷᱮᱱ ᱫᱚ ᱞᱟᱦᱟᱛᱮ ᱞᱟᱹᱭ ᱢᱮ᱾ ᱫᱮᱠᱷᱟ ᱦᱚᱸ ᱵᱟᱢ ᱫᱮᱠᱷᱟᱣ ᱠᱟᱱᱟ ᱤᱧ ᱥᱟᱶᱛᱮ᱾ ᱪᱮᱫ ᱤᱧ ᱞᱟᱹᱭᱟ ᱫᱟᱫᱟ, ᱠᱟᱹᱴᱤᱡ ᱠᱷᱚᱱ ᱜᱮ ᱱᱚᱝᱠᱟ ᱠᱷᱚᱭ ᱠᱟᱛᱮ ᱤᱧ ᱡᱚᱢᱟ ᱥᱮ ᱪᱟᱵᱟᱣ ᱠᱟᱱ ᱛᱤᱧᱟᱹ ᱡᱟᱦᱟᱸᱭ ᱴᱷᱮᱡ ᱠᱷᱚᱱᱤᱧ ᱠᱷᱚᱭ ᱟᱹᱜᱩᱭᱟ, ᱥᱮᱬᱟ ᱜᱮ ᱵᱟᱹᱧ ᱥᱮᱬᱟ ᱫᱟᱲᱮᱭᱟᱫᱟ᱾ ᱪᱮᱫ ᱞᱮᱠᱟ ᱪᱚ ᱞᱟᱡᱟᱣ ᱜᱤᱧ ᱵᱩᱡᱷᱟᱹᱣᱟ, ᱚᱱᱟᱛᱮ ᱚᱠᱚᱭ ᱴᱷᱮᱱ ᱦᱚᱸ ᱟᱨ ᱵᱟᱹᱧ ᱠᱷᱚᱭ ᱫᱟᱲᱮᱭᱟᱜ ᱠᱟᱱᱟ᱾ ᱪᱮᱫ ᱦᱚᱸ ᱟᱭ ᱩᱯᱟᱹᱭ ᱵᱟᱹᱧ ᱧᱟᱢ ᱞᱮᱫ ᱛᱮ ᱟᱢ ᱴᱷᱮᱡ ᱜᱤᱧ ᱦᱮᱡ ᱮᱱᱟ ᱫᱟᱫᱟ᱾ ᱡᱟᱦᱟᱸ ᱛᱤᱱᱟᱹᱜ ᱜᱟᱱ ᱯᱚᱭᱥᱟ ᱫᱷᱟᱨ ᱛᱮ ᱤᱢᱟᱹᱧ ᱢᱮ, ᱠᱟᱹᱴᱤᱡ ᱯᱟᱨᱟᱝ ᱵᱮᱵᱽᱥᱟ ᱜᱤᱧ ᱠᱷᱩᱞᱟᱹᱣᱟ᱾ ᱦᱮᱸ ᱭᱟ, ᱴᱷᱤᱠ ᱜᱮᱭᱟ, ᱴᱷᱤᱠ ᱜᱮᱭᱟ᱾ ᱤᱧ ᱵᱚᱨᱚᱝ ᱟᱢ 2000 ᱜᱟᱱ ᱯᱚᱭᱥᱟᱧ ᱮᱢᱟᱢ ᱠᱟᱱᱟ, ᱟᱢ ᱫᱚ ᱵᱚᱨᱚᱝ ᱜᱟᱯᱟ ᱠᱷᱚᱱ ᱜᱮ ᱵᱮᱵᱽᱥᱟ ᱠᱷᱩᱞᱟᱹᱣ ᱢᱮ᱾ ᱟᱹᱰᱤ ᱢᱟᱨᱟᱝ ᱮᱢ ᱩᱯᱚᱠᱟᱨ ᱠᱤᱧ ᱠᱟᱱᱟ ᱫᱟᱫᱟ᱾ ᱪᱟᱸᱫᱳ ᱵᱚᱸᱜᱟ ᱫᱚ ᱡᱮᱢᱚᱱ ᱱᱟᱯᱟᱭ ᱛᱮᱜᱮᱭ ᱫᱚᱦᱚ ᱠᱟᱢ, ᱟᱨ ᱤᱧ ᱦᱚᱸ ᱡᱮᱢᱚᱱ ᱱᱚᱣᱟ ᱴᱟᱠᱟ ᱛᱮ ᱢᱟᱨᱟᱝ ᱵᱤᱡᱽᱱᱮᱥ ᱤᱧ ᱠᱷᱩᱞᱟᱹᱣ ᱫᱟᱲᱮᱜ᱾ ᱦᱮᱸ ᱭᱟ, ᱴᱷᱤᱠ ᱜᱮᱭᱟ, ᱢᱟ ᱱᱚᱣᱟ ᱴᱟᱠᱟ ᱛᱮᱜᱮ ᱟᱢ ᱫᱚ ᱵᱤᱡᱽᱱᱮᱥ ᱠᱷᱩᱞᱟᱹᱣ ᱢᱮᱥᱮ, ᱧᱮᱞᱟᱢ ᱦᱟᱸᱜ ᱵᱮᱥ ᱛᱮᱜᱮ ᱥᱚᱝᱥᱟᱨ ᱫᱚ ᱪᱟᱞᱟᱜ ᱛᱟᱢᱟ᱾ ᱟᱨᱮ ᱵᱚᱭᱦᱟ, ᱢᱟᱛᱨᱚ ᱱᱚᱜᱼᱚᱭ 6 ᱢᱟᱥ ᱛᱮᱜᱮ ᱟᱹᱰᱤ ᱢᱟᱨᱟᱝ ᱫᱚᱠᱟᱱᱮᱢ ᱵᱮᱱᱟᱣ ᱠᱮᱜᱼᱟ, ᱵᱮᱵᱽᱥᱟ ᱫᱚ ᱵᱷᱟᱹᱞᱤ ᱜᱮ ᱪᱟᱹᱞᱩᱜ ᱠᱟᱱ ᱛᱟᱢᱟ᱾ ᱦᱳᱭ ᱫᱟᱫᱟ, ᱟᱢᱟᱜ ᱜᱚᱲᱚ ᱟᱨ ᱪᱟᱸᱫᱳ ᱵᱚᱸᱜᱟᱣᱟᱜ ᱫᱟᱭᱟᱛᱮ ᱵᱮᱵᱽᱥᱟ ᱫᱚ ᱵᱷᱟᱹᱞᱤ ᱜᱮ ᱪᱟᱹᱞᱩᱜ ᱠᱟᱱᱟ᱾ ᱱᱤᱛᱚᱜ ᱫᱚ ᱤᱧᱟᱹᱜ ᱦᱚᱸ ᱴᱟᱠᱟ ᱯᱚᱭᱥᱟ ᱨᱮᱭᱟᱜ ᱟᱱᱟᱴ ᱫᱚ ᱵᱟᱹᱱᱩᱜ ᱛᱤᱧᱟᱹ᱾ ᱣᱟᱦ, ᱱᱚᱣᱟ ᱠᱟᱛᱷᱟ ᱟᱸᱡᱚᱢ ᱠᱟᱛᱮ ᱤᱧ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱚᱝᱠᱟ ᱛᱮᱜᱮᱧ ᱛᱟᱵ ᱪᱟᱞᱟᱜ ᱠᱟᱱ ᱛᱟᱦᱮᱱᱟ, ᱛᱚᱧ ᱢᱚᱱᱮ ᱠᱮᱜᱼᱟ, ᱵᱟᱦ, ᱠᱟᱹᱴᱤᱡ ᱫᱚᱠᱟᱱ ᱠᱚᱧ ᱧᱮᱞ ᱟᱹᱜᱩ ᱞᱮᱛᱟᱢ ᱜᱮ᱾ ᱣᱟᱦ, ᱱᱚᱜᱼᱚᱭ ᱛᱚ ᱱᱤᱛᱚᱜ ᱱᱚᱣᱟ ᱠᱚ ᱧᱮᱞ ᱠᱟᱛᱮ ᱤᱧ ᱱᱤᱛᱚᱜ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱡᱚᱠᱷᱚᱱ ᱤᱧᱟᱹᱜ ᱫᱚᱠᱟᱱ ᱜᱮᱢ ᱦᱮᱡ ᱟᱠᱟᱱᱟ ᱫᱟᱫᱟ, ᱛᱚ ᱟᱨ ᱮᱠᱷᱮᱱ ᱟᱛᱮᱫ ᱫᱚ ᱪᱮᱫᱟᱜ ᱮᱢ ᱨᱩᱣᱟᱹᱲᱟ? ᱪᱟ ᱱᱟᱥᱛᱟ ᱨᱮᱭᱟᱜ ᱜᱤᱧ ᱵᱮᱵᱚᱥᱛᱷᱟᱭᱮᱫ ᱛᱟᱞᱟᱝᱟ᱾ ᱛᱮᱦᱮᱧ ᱫᱚ ᱵᱟᱝ ᱭᱟ, ᱟᱨᱦᱚᱸ ᱱᱚᱝᱠᱟ ᱜᱤᱧ ᱦᱤᱡᱩᱜᱼᱟ ᱪᱟ ᱱᱟᱥᱛᱟ ᱧᱩ ᱞᱟᱹᱜᱤᱫ ᱫᱚ ᱦᱟᱸᱜ᱾ ᱛᱮᱦᱮᱧ ᱫᱚ ᱟᱹᱰᱤ ᱞᱚᱜᱚᱱ ᱛᱮ ᱪᱟᱞᱟᱣ ᱦᱩᱭᱩᱜ ᱛᱤᱧᱟᱹ᱾ ᱴᱷᱤᱠ ᱜᱮᱭᱟ, ᱮᱴᱟᱜ ᱫᱤᱱᱤᱧ ᱦᱤᱡᱩᱜᱼᱟ ᱦᱟᱸᱜ᱾ ᱟᱪᱪᱷᱟ, ᱴᱷᱤᱠ ᱜᱮᱭᱟ ᱫᱟᱫᱟ, ᱮᱱ ᱦᱤᱞᱳᱜ ᱫᱚ ᱱᱚᱸᱰᱮ ᱜᱮᱢ ᱛᱟᱦᱮᱱᱟ, ᱡᱚᱢ ᱧᱩ ᱠᱟᱛᱮ ᱮᱢ ᱪᱟᱞᱟᱜᱼᱟ᱾ ᱚᱠᱚᱭᱟᱜ ᱵᱷᱟᱜᱽᱜᱚ ᱛᱤᱨᱮ ᱪᱚ ᱚᱠᱟ ᱥᱮᱫ ᱟᱹᱪᱩᱨᱚᱜᱼᱟ, ᱵᱩᱡᱽ ᱦᱚᱸ ᱵᱟᱢ ᱫᱟᱲᱮᱭᱟᱜᱼᱟ᱾ 10-12 ᱵᱚᱪᱷᱚᱨ ᱞᱟᱦᱟ ᱨᱮᱜᱮ ᱤᱧᱟᱹᱜ ᱛᱤᱱᱟᱹᱜ ᱴᱟᱠᱟ ᱛᱟᱦᱮᱸ ᱠᱟᱱ ᱛᱤᱧᱟᱹ, ᱛᱤᱱᱟᱹᱜ ᱦᱚᱲ ᱠᱚᱧ ᱮᱢᱟ ᱠᱚ ᱠᱟᱱ ᱛᱟᱦᱮᱱᱟ ᱫᱷᱟᱨ ᱠᱚ, ᱢᱮᱱᱠᱷᱟᱱ ᱱᱤᱛᱚᱜ ᱤᱧᱟᱹᱜ ᱴᱟᱠᱟ ᱢᱟᱛᱚ ᱪᱟᱵᱟ ᱦᱤᱡᱩᱜ ᱠᱟᱱ ᱛᱤᱧᱟᱹ᱾ ᱪᱮᱫ ᱞᱮᱠᱟ ᱨᱮᱜᱮ ᱜᱷᱟᱨᱚᱸᱡᱽ ᱠᱚᱧ ᱪᱟᱹᱞᱩᱭᱟ? ᱪᱤᱠᱟᱹᱛᱮ ᱡᱮᱧ ᱵᱟᱧᱪᱟᱜᱼᱟ? ᱟᱨ ᱱᱚᱛᱮ ᱦᱩᱱᱩ ᱵᱚᱭᱦᱟ, ᱡᱟᱦᱟᱸᱭ ᱫᱚ ᱤᱧ ᱜᱮ ᱫᱷᱟᱨᱤᱧ ᱮᱢᱟᱫᱮ ᱛᱟᱦᱮᱱᱟ, ᱱᱤᱛᱚᱜ ᱛᱤᱱᱟᱹᱜ ᱢᱟᱨᱟᱝ ᱵᱤᱡᱽᱱᱮᱥᱢᱮᱱᱮ ᱵᱮᱱᱟᱣ ᱠᱟᱱᱟ, ᱛᱤᱱᱟᱹᱜ ᱴᱟᱠᱟᱭ ᱠᱟᱢᱟᱣᱮᱜᱼᱟ᱾ ᱢᱮᱱᱠᱷᱟᱱ ᱤᱧᱟᱹᱜ ᱢᱟᱛᱚ ᱱᱤᱛᱚᱜ ᱪᱮᱫ ᱦᱚᱸ ᱵᱟᱹᱱᱩᱜᱼᱟ, ᱡᱚᱛᱚ ᱪᱟᱵᱟ ᱦᱤᱡᱩᱜ ᱠᱟᱱ ᱛᱤᱧᱟᱹ᱾ ᱪᱮᱫ ᱤᱧ ᱪᱮᱠᱟᱭᱟ? ᱥᱮ ᱩᱱᱤ ᱦᱩᱱᱩ ᱵᱚᱭᱦᱟ ᱴᱷᱮᱱ ᱜᱤᱧ ᱪᱟᱞᱟᱜᱼᱟ, ᱡᱟᱦᱟᱸ ᱛᱤᱱᱟᱹᱜ ᱴᱟᱠᱟ ᱯᱚᱭᱥᱟ ᱠᱚᱧ ᱠᱷᱚᱭ ᱟᱹᱜᱩᱭᱟ, ᱡᱟᱦᱟᱸ ᱞᱮᱠᱟ ᱠᱟᱛᱮ ᱥᱚᱝᱥᱟᱨ ᱫᱚ ᱪᱟᱹᱞᱩ ᱦᱩᱭᱩᱜ ᱛᱤᱧᱟᱹ ᱛᱚ᱾ ᱱᱤᱛᱚᱜ ᱢᱟ ᱩᱱᱤ ᱟᱹᱰᱤ ᱢᱟᱨᱟᱝ ᱵᱤᱡᱽᱱᱮᱥᱢᱮᱱᱮ ᱵᱮᱱᱟᱣ ᱟᱠᱟᱱᱟ᱾ ᱱᱤᱛᱚᱜ ᱤᱧᱮ ᱩᱯᱨᱩᱢᱤᱧᱟ ᱥᱮ ᱵᱟᱝ? ᱪᱮᱫ ᱮ ᱢᱮᱱᱟ? ᱞᱟᱹᱴᱩ ᱦᱚᱲᱮ ᱵᱮᱱᱟᱣ ᱟᱠᱟᱱᱟ᱾ ᱵᱟᱝᱟ, ᱵᱟᱝᱟ, ᱩᱱᱟᱹᱜ ᱜᱟᱱ ᱫᱚ ᱡᱟᱹᱱᱤᱡ ᱦᱟᱸᱜ ᱵᱟᱭ ᱯᱟᱞᱴᱟᱣ ᱟᱠᱟᱱᱟ᱾ ᱞᱟᱹᱴᱩ ᱦᱚᱲᱮ ᱵᱮᱱᱟᱣ ᱟᱠᱟᱱ ᱨᱮᱦᱚᱸ, ᱩᱱᱤ ᱴᱷᱮᱱ ᱜᱤᱧ ᱪᱟᱞᱟᱣ ᱞᱮᱱ ᱜᱮ᱾ ᱟᱨᱮ ᱫᱟᱫᱟ, ᱟᱢ ᱚᱠᱟᱨᱮᱢ ᱛᱟᱦᱮᱸ ᱠᱟᱱᱟ ᱩᱱᱟᱹᱜ ᱫᱤᱱ ᱫᱚ? ᱛᱤᱱᱟᱹᱜ ᱤᱧ ᱯᱟᱸᱡᱟᱭᱮᱫ ᱢᱮ ᱛᱟᱦᱮᱱᱟ᱾ ᱫᱩᱲᱩᱵ ᱢᱮ, ᱫᱩᱲᱩᱵ ᱢᱮ, ᱦᱮᱡ ᱥᱮᱴᱮᱨ ᱟᱠᱟᱱᱟᱢ᱾ ᱟᱨᱮ, ᱛᱤᱱᱟᱹᱜ ᱤᱧ ᱯᱟᱸᱡᱟᱭᱮᱫ ᱢᱮ ᱛᱟᱦᱮᱱᱟ᱾ ᱪᱚᱞᱚ, ᱪᱚᱞᱚ, ᱫᱩᱲᱩᱵ ᱞᱮᱱ ᱜᱮᱞᱟᱝ᱾ ᱟᱹᱰᱤ ᱫᱤᱱ ᱯᱚᱨ ᱞᱟᱝ ᱧᱟᱯᱟᱢ ᱟᱠᱟᱱᱟ, ᱥᱩᱠ ᱫᱩᱠ ᱞᱟᱝ ᱨᱚᱯᱚᱲ ᱞᱮᱱ ᱜᱮ᱾ ᱵᱟᱢ ᱦᱤᱲᱤᱧ ᱟᱠᱟᱫᱤᱧᱟ ᱵᱚᱭᱦᱟ? ᱧᱮᱞ ᱴᱷᱤᱠᱤᱧ ᱠᱟᱱ ᱜᱮᱭᱟᱢ ᱛᱚ? ᱟᱨᱮ ᱫᱟᱫᱟ, ᱪᱮᱫ ᱞᱮᱠᱟᱨᱮ ᱟᱢ ᱫᱚᱧ ᱦᱤᱲᱤᱧ ᱢᱮᱭᱟ? ᱤᱧ ᱫᱩᱧ ᱢᱚᱱᱮᱭᱮᱫᱼᱟ ᱱᱤᱛᱚᱜ ᱫᱚ ᱟᱢ ᱫᱚ ᱠᱳᱴᱤ ᱠᱳᱴᱤ ᱴᱟᱠᱟ ᱨᱮᱱ ᱵᱤᱡᱽᱱᱮᱥᱢᱮᱱ ᱛᱚ, ᱱᱤᱛᱚᱜ ᱫᱚ ᱴᱷᱤᱠ ᱤᱧᱮᱢ ᱩᱨᱩᱢᱤᱧᱟᱹ ᱥᱮ ᱵᱟᱝ? ᱱᱚᱣᱟ ᱫᱚ ᱟᱨ ᱪᱮᱫ ᱮᱢ ᱞᱟᱹᱭᱮᱜᱼᱟ ᱫᱟᱫᱟ? ᱱᱩᱱᱟᱹᱜ ᱢᱟᱨᱟᱝ ᱤᱧ ᱦᱚᱲᱤᱧ ᱵᱮᱱᱟᱣ ᱟᱠᱟᱱᱟ, ᱱᱚᱣᱟ ᱨᱮᱭᱟᱜ ᱚᱵᱚᱫᱟᱱ ᱟᱢᱟᱜ ᱜᱮᱛᱚ ᱢᱮᱱᱟᱜᱼᱟ᱾ ᱟᱢ ᱦᱚᱛᱮᱡ ᱛᱮᱜᱮ ᱱᱤᱱᱟᱹᱜ ᱢᱟᱨᱟᱝ ᱦᱚᱲᱤᱧ ᱵᱮᱱᱟᱣ ᱟᱠᱟᱱᱟ ᱫᱟᱫᱟ, ᱟᱨ ᱱᱚᱣᱟ ᱠᱟᱛᱷᱟ ᱠᱚᱢ ᱞᱟᱹᱭᱮᱜᱼᱟ᱾ ᱟᱪᱪᱷᱟ, ᱞᱟᱹᱭ ᱢᱮ, ᱪᱮᱫ ᱮᱢ ᱡᱚᱢᱟ? ᱢᱟ ᱞᱟᱹᱭ ᱢᱮ᱾ ᱡᱚᱢᱟᱜ ᱠᱚᱫᱚ ᱯᱚᱨᱮᱛᱮ ᱵᱚᱭᱦᱟ, ᱤᱧ ᱟᱹᱰᱤ ᱢᱟᱨᱟᱝ ᱵᱤᱯᱚᱫ ᱨᱤᱧ ᱧᱩᱨ ᱟᱠᱟᱱᱟ, ᱚᱱᱟ ᱦᱚᱛᱮᱡ ᱛᱮᱜᱮ ᱱᱤᱛ ᱟᱢ ᱴᱷᱮᱡ ᱤᱧ ᱦᱮᱡ ᱟᱠᱟᱱᱟ ᱵᱟᱭ᱾ ᱟᱨᱮ ᱫᱟᱫᱟ, ᱪᱮᱫ ᱚᱱᱠᱟᱱᱟᱜ ᱵᱤᱯᱚᱫ ᱨᱮᱢ ᱧᱩᱨ ᱮᱱᱟ? ᱤᱧ ᱞᱟᱹᱭᱟᱹᱧ ᱢᱮᱥᱮ ᱥᱟᱱᱟᱢᱟᱜ᱾ ᱦᱟᱱᱟ ᱵᱮᱵᱽᱥᱟ ᱱᱚᱣᱟ ᱵᱮᱵᱽᱥᱟ ᱛᱮ ᱞᱚᱥ ᱠᱟᱱ ᱠᱷᱟᱹᱛᱤᱨ ᱡᱚᱛᱚ ᱦᱚᱲ ᱴᱷᱮᱡ ᱤᱧ ᱫᱮᱱᱟᱣ ᱟᱠᱟᱱᱟ᱾ ᱟᱭᱢᱟ ᱦᱚᱲ ᱤᱧ ᱴᱷᱮᱡ ᱯᱚᱭᱥᱟ ᱠᱚ ᱧᱟᱢᱟ᱾ ᱱᱤᱛᱚᱜ ᱤᱧ ᱚᱲᱟᱜ ᱨᱮᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱪᱤᱠᱟᱹᱛᱮ ᱱᱤᱛᱚᱜ ᱤᱧ ᱚᱱᱟ ᱫᱮᱱᱟ ᱠᱚᱧ ᱥᱳᱫᱷᱟ? ᱟᱭᱢᱟ ᱦᱚᱲ ᱤᱧ ᱴᱷᱮᱡ ᱴᱟᱠᱟ ᱠᱚᱠᱚ ᱧᱟᱢᱟ, ᱚᱱᱟ ᱠᱷᱟᱹᱛᱤᱨ ᱛᱮᱜᱮ ᱱᱤᱛᱚᱜ ᱤᱧ ᱟᱢ ᱴᱷᱮᱡ ᱦᱮᱡ ᱦᱩᱭᱟᱹᱧ ᱠᱟᱱᱟ᱾ ᱱᱚᱣᱟ ᱫᱚ ᱪᱮᱫ ᱮᱢ ᱞᱟᱹᱭᱮᱜᱼᱟ ᱫᱟᱫᱟ? ᱟᱢ ᱱᱩᱱᱟᱹᱜ ᱢᱟᱨᱟᱝ ᱫᱩᱠ ᱨᱮᱢ ᱧᱩᱨ ᱠᱟᱱᱟ, ᱛᱚ ᱤᱧ ᱴᱷᱮᱡ ᱫᱚ ᱞᱟᱦᱟᱛᱮ ᱞᱟᱹᱭ ᱢᱮ᱾ ᱤᱧ ᱟᱢ ᱦᱚᱛᱮᱡ ᱛᱮᱜᱮ ᱱᱩᱱᱟᱹᱜ ᱢᱟᱨᱟᱝ ᱦᱚᱲᱤᱧ ᱵᱮᱱᱟᱣ ᱠᱟᱱᱟ᱾ ᱟᱢᱟᱜ ᱫᱚ ᱪᱮᱫ ᱦᱚᱸ ᱪᱤᱱᱛᱟᱹ ᱨᱮᱭᱟᱜ ᱞᱟᱹᱠᱛᱤ ᱵᱟᱹᱱᱩᱜᱼᱟ ᱫᱟᱫᱟ᱾ ᱤᱧ ᱨᱮᱱ ᱟᱨ ᱢᱤᱫᱴᱟᱝ ᱦᱚᱲᱟᱜ ᱞᱟᱹᱠᱛᱤ ᱢᱮᱱᱟᱜᱼᱟ᱾ ᱟᱢ ᱫᱚ ᱵᱚᱨᱚᱝ ᱤᱧ ᱴᱷᱮᱱ ᱜᱮ ᱠᱟᱹᱢᱤᱭ ᱢᱮ ᱱᱚᱰᱮ᱾ ᱟᱢ ᱫᱚ ᱵᱚᱨᱚᱝ ᱱᱚᱰᱮ ᱤᱧ ᱴᱷᱮᱱ ᱠᱷᱚᱱ ᱜᱮ ᱵᱮᱵᱽᱥᱟᱭ ᱢᱮ᱾ ᱛᱚᱵᱮ ᱠᱷᱟᱱ ᱢᱟ ᱛᱚ ᱟᱹᱰᱤ ᱵᱷᱟᱹᱜᱤ ᱜᱮ ᱦᱩᱭᱩᱜᱼᱟ᱾ ᱱᱚᱣᱟ ᱠᱟᱛᱷᱟ ᱟᱸᱡᱚᱢ ᱠᱟᱛᱮ ᱢᱚᱱᱮ ᱦᱩᱭᱩᱜ ᱠᱟᱱᱟ ᱱᱟᱣᱟ ᱡᱤᱣᱤᱧ ᱧᱟᱢ ᱠᱮᱜᱼᱟ᱾